ᱳᱭ, ᱮᱭ᱾ ᱵᱟᱵᱟ᱾ ᱵᱟᱵᱟ᱾ ᱦᱮᱸ, ᱡᱟᱦᱟᱸ ᱜᱚᱫ ᱠᱮᱜᱼᱟᱭ᱾ ᱟᱢ ᱫᱚ ᱨᱮᱸᱜᱮᱡᱮᱫ ᱢᱮᱭᱟ ᱟᱨᱚ? ᱮᱱᱟᱝ ᱠᱷᱚᱱᱮᱢ ᱡᱟᱹᱯᱤᱫ ᱠᱮᱫ ᱨᱮᱦᱚᱸ ᱵᱟᱢ ᱡᱟᱹᱯᱤᱫ ᱵᱷᱟᱜᱟᱣ ᱞᱮᱱᱟ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱟᱜᱮᱱ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 8:30 ᱵᱟᱡᱮ ᱦᱩᱭᱩᱜ ᱠᱟᱱᱟ᱾ ᱟᱨ ᱱᱚᱜᱼᱚᱭ ᱧᱮᱞ ᱫᱟᱲᱮᱧ ᱠᱟᱱ ᱯᱮ, ᱛᱮᱦᱮᱧ ᱫᱚ ᱰᱤᱭᱩᱴᱤ ᱠᱚ ᱮᱢ ᱟᱠᱟᱫ ᱛᱤᱧᱟᱹ ᱥᱮᱛᱟᱜ ᱥᱮᱛᱟᱜ ᱜᱤᱫᱽᱨᱟᱹ ᱵᱷᱩᱞᱟᱹᱣ ᱵᱟᱠᱷᱨᱟ᱾ ᱱᱚᱜᱼᱚ ᱱᱚᱛᱮ ᱨᱮ ᱦᱚᱵᱚᱨ ᱟᱠᱟᱫ ᱫᱤᱧ, ᱟᱨ ᱱᱚᱛᱮ ᱨᱮ ᱵᱟᱹᱦᱩ ᱫᱚ ᱱᱚᱜᱼᱚᱭ ᱟᱲᱟᱜ ᱮ ᱩᱛᱩᱭ ᱞᱟᱹᱜᱤᱫ ᱦᱟᱸᱜ, ᱥᱟᱞᱟᱭᱮᱫᱼᱟᱭ, ᱜᱮᱫᱮᱜᱼᱟᱭ᱾ ᱟᱨ ᱱᱚᱛᱮ ᱨᱮ ᱤᱧ ᱫᱚ ᱛᱮᱦᱮᱧ ᱫᱚ ᱰᱤᱭᱩᱴᱤ ᱠᱚ ᱮᱢ ᱟᱠᱟᱫ ᱛᱤᱧᱟᱹ ᱜᱤᱫᱽᱨᱟᱹ ᱵᱷᱩᱞᱟᱹᱣ ᱵᱟᱠᱷᱨᱟ᱾ ᱟᱨ ᱱᱚᱛᱮ ᱨᱮ ᱛᱷᱤᱨ ᱠᱟᱱᱟᱭ ᱱᱚᱜᱼᱚᱭ ᱵᱟᱵᱟ ᱫᱚ᱾ ᱮᱭ, ᱱᱤᱛᱚᱜ ᱫᱚ ᱦᱮᱸᱫᱮ ᱤᱫᱤᱜ ᱠᱟᱱᱟᱭ᱾ ᱫᱟᱜ ᱯᱚᱴᱚᱢᱟᱭ ᱢᱮ, ᱢᱮᱛᱟᱭ ᱫᱟᱜ ᱯᱚᱴᱚᱢ᱾ ᱟᱞᱚᱢ ᱫᱟᱜ ᱯᱚᱴᱚᱢᱤᱧᱟ, ᱦᱳᱭ᱾ ᱫᱟᱜ ᱯᱚᱴᱚᱢᱟᱭ ᱢᱮ, ᱫᱟᱜ ᱦᱚᱵᱚᱨ ᱠᱟᱜ ᱛᱷᱤᱨ ᱠᱟᱱᱟᱭ ᱛᱤᱱᱟᱹᱜ ᱪᱮᱦᱨᱟ᱾ ᱧᱮᱧᱮᱞ ᱠᱟᱱᱟᱭ ᱠᱟᱹᱴᱤᱡ ᱠᱟᱹᱴᱤᱡ᱾ ᱟᱫᱚ ᱠᱟᱹᱡ ᱠᱟᱹᱡ ᱧᱮᱧᱮᱞ ᱠᱟᱱᱟ ᱯᱟᱞᱮᱱ᱾ ᱯᱟᱞᱮ ᱧᱮᱧᱮᱞ, ᱟᱨᱟᱜ ᱟᱨᱟᱜᱟᱜ ᱧᱮᱧᱮᱞ᱾ ᱛᱷᱤᱨ ᱠᱟᱱᱟᱭ᱾ ᱦᱮᱸᱫᱮ ᱤᱫᱤᱜ ᱠᱟᱱᱟ ᱱᱮᱛᱟᱨ ᱫᱚ᱾ ᱥᱤᱛᱩᱝ ᱨᱮᱞᱮ ᱛᱟᱥᱮ ᱠᱟᱭ ᱠᱟᱱᱟ ᱥᱮ, ᱱᱮᱛᱟᱨ ᱢᱟ ᱨᱟᱵᱟᱝ ᱫᱤᱱ ᱠᱟᱱᱟ, ᱟᱫᱚ ᱡᱮᱰᱮᱨ ᱡᱮᱰᱮᱨ ᱢᱟ ᱢᱤᱫ ᱜᱷᱟᱹᱲᱤᱡ ᱢᱟᱢ ᱚᱰᱚᱠ ᱵᱟᱲᱟᱭ ᱜᱮ, ᱟᱫᱚ ᱦᱮᱸᱫᱮ ᱧᱚᱜᱚᱜ ᱠᱟᱱᱟ᱾ ᱢᱟᱲᱟᱝ ᱪᱮᱫ ᱞᱮᱠᱟ ᱛᱟᱦᱮᱸ ᱞᱮᱱᱟᱭ ᱯᱩᱨᱟᱹ ᱮᱥᱮᱞ ᱮᱥᱮᱞ, ᱟᱨ ᱱᱤᱛᱚᱜ ᱯᱩᱨᱟᱹ ᱦᱮᱸᱫᱮ ᱪᱟᱵᱟᱭᱮᱱᱟ᱾ ᱦᱮᱸᱫᱮ ᱜᱮᱭᱟ ᱠᱚ, ᱟᱫᱚ ᱞᱟᱹᱭᱟ ᱠᱚ ᱢᱤᱫ ᱫᱷᱟᱣ ᱫᱚᱠᱚ ᱦᱮᱸᱫᱮᱜ ᱜᱮᱭᱟ ᱜᱤᱫᱽᱨᱟᱹ ᱫᱚ, ᱟᱨ ᱤᱱᱟᱹ ᱯᱚᱨᱮ ᱦᱟᱸᱜ ᱠᱤᱪᱷᱩ ᱫᱤᱱ ᱯᱚᱨᱮ ᱴᱷᱤᱠᱟᱹᱜᱼᱟ ᱦᱮᱸᱫᱮᱜ ᱠᱟᱱᱟᱭ ᱥᱮ ᱵᱟᱭ ᱦᱮᱸᱫᱮᱜ ᱠᱟᱱᱟ᱾ ᱱᱚᱜᱼᱚᱭ ᱦᱮᱸᱫᱮ ᱪᱟᱵᱟᱭᱮᱱᱟ, ᱱᱮᱛᱟᱨ ᱫᱚ ᱦᱮᱸᱫᱮ ᱪᱟᱵᱟᱭᱮᱱᱟ᱾ ᱧᱮᱞᱮ ᱵᱤᱱ, ᱤᱧ ᱪᱮᱫ ᱞᱮᱠᱟᱧ ᱛᱷᱤᱨ ᱦᱚᱪᱚ ᱠᱟᱫᱮᱭᱟ᱾ ᱟᱹᱵᱤᱱ ᱢᱟ ᱠᱮᱸ ᱠᱮᱸ ᱦᱚᱪᱚᱭᱮᱭᱟ ᱵᱤᱱ ᱥᱚᱵ ᱥᱚᱢᱚᱭ, ᱠᱮᱸ ᱠᱮᱸ᱾ ᱟᱨ ᱵᱤᱴᱤ ᱦᱚᱸ ᱠᱮᱸ ᱠᱮᱸ ᱦᱚᱪᱚᱭᱮᱭᱟ᱾ ᱪᱮᱫ ᱞᱮᱠᱟ ᱵᱤᱴᱤ ᱧᱮᱞ ᱢᱮ, ᱪᱮᱫ ᱞᱮᱠᱟᱧ ᱵᱷᱩᱞᱟᱹᱣ ᱠᱟᱫᱮᱭᱟ, ᱧᱮᱞᱮ ᱢᱮ᱾ ᱤᱧ ᱫᱚ ᱪᱤᱱᱦᱟᱹᱣ ᱠᱟᱫᱤᱧᱟ, ᱞᱟᱹᱭᱟ, "ᱵᱟᱵᱟ ᱠᱟᱱᱟᱭ ᱱᱩᱭ ᱫᱚ, ᱦᱚᱯᱚᱱ ᱵᱟᱵᱟ᱾" ᱯᱷᱟᱥ ᱨᱮ ᱧᱮᱞ ᱠᱟᱜ ᱢᱮ᱾ ᱧᱮᱞ ᱧᱟᱢ ᱠᱟᱱᱟᱭ ᱯᱟᱞᱮ, ᱧᱮᱞ ᱠᱟᱱᱟᱭ, ᱱᱟᱥᱮ ᱱᱟᱥᱮ ᱠᱚᱭᱚᱜ᱾ ᱟᱞᱚ, ᱟᱞᱚᱢ ᱫᱟᱞᱮᱭᱟ᱾ ᱪᱮᱫᱟᱜ ᱮᱢ ᱫᱟᱞᱮ ᱠᱟᱱᱟ ᱵᱚᱦᱚᱜ ᱨᱮ? ᱦᱤᱡᱩᱜ ᱢᱮ ᱟᱢ ᱫᱚ᱾ ᱟᱞᱚᱢ ᱦᱮᱢᱮᱭᱟ ᱟᱢ ᱫᱚ, ᱟᱞᱚᱢ ᱡᱚᱴᱮᱫ ᱵᱟᱲᱟᱭᱟ᱾ ᱦᱤᱡᱩᱜ ᱢᱮ᱾ ᱦᱤᱡᱩᱜ ᱢᱮ᱾ ᱵᱟᱝ, ᱟᱞᱚᱢ ᱡᱚᱴᱮᱫ ᱟᱢ ᱫᱚ᱾ ᱟᱞᱚᱢ ᱡᱚᱴᱮᱫ᱾ ᱪᱟᱞᱟᱜ ᱢᱮ᱾ ᱪᱟᱞᱟᱜ ᱢᱮ ᱫᱩ᱾ ᱪᱮᱫ ᱞᱮᱠᱟ ᱨᱟᱹᱜᱤᱭᱮᱱᱟ ᱵᱤᱴᱤ, ᱪᱮᱫ ᱞᱮᱠᱟ ᱨᱟᱹᱜᱤᱭᱮᱱᱟ, ᱪᱮᱫ ᱞᱮᱠᱟ ᱨᱟᱹᱜᱤᱭᱮᱱᱟ᱾ ᱵᱟᱵᱟ, ᱧᱮᱞᱮ ᱢᱮ, ᱫᱤᱫᱤ ᱨᱟᱹᱜᱤ ᱦᱚᱪᱚ ᱠᱮᱫᱮᱭᱟ ᱞᱟᱝ, ᱧᱮᱞᱮ ᱢᱮ᱾ ᱮᱭ ᱵᱟᱵᱟ᱾ ᱟᱢ ᱥᱟᱞᱟᱜ ᱜᱮ ᱱᱟᱜ ᱮ ᱛᱟᱦᱮᱱ ᱫᱚ᱾ ᱧᱮᱞᱮ ᱢᱮ, ᱪᱮᱫ ᱞᱮᱠᱟ ᱞᱟᱝ ᱨᱟᱹᱜᱤ ᱦᱚᱪᱚ ᱠᱮᱫᱮᱭᱟ᱾ ᱵᱤᱴᱤ ᱫᱚᱢᱮ ᱨᱟᱹᱜᱤᱜ ᱠᱟᱱᱟ, ᱵᱟᱹᱧ ᱦᱮᱢᱮ ᱦᱚᱪᱚᱣᱟᱭᱟ ᱥᱮ᱾ ᱟᱨ ᱢᱮᱛᱟᱭᱟᱞᱮ ᱥᱮ, ᱟᱢ ᱫᱚ ᱟᱞᱚᱢ ᱦᱮᱢᱮᱭᱟ, ᱡᱚᱴᱮᱫ ᱦᱚᱸ ᱟᱞᱚᱢ ᱡᱚᱴᱮᱫ ᱮᱭᱟ᱾ ᱥᱚᱸᱜᱮ ᱨᱟᱹᱜᱤᱜᱼᱟᱭ᱾ ᱠᱷᱟᱹᱞᱤ ᱠᱷᱟᱹᱞᱤ ᱜᱮᱞᱮ ᱢᱮᱛᱟᱭᱟ, ᱚᱱᱟ ᱫᱚ ᱢᱚᱡᱟᱠ ᱠᱮᱜᱼᱟ ᱞᱮ᱾ ᱟᱫᱚ ᱮᱠᱫᱚᱢ ᱥᱚᱸᱜᱮ ᱨᱟᱹᱜᱤᱜᱼᱟᱭ ᱱᱩᱭ ᱫᱚ, ᱢᱮᱛᱟᱭᱟᱞᱮ ᱥᱮ ᱟᱞᱚᱢ ᱡᱚᱴᱮᱫᱟ, ᱡᱚᱴᱮᱫᱟ᱾ ᱟᱹᱲᱤᱥᱚᱜ ᱢᱮᱥᱮ ᱱᱟ ᱫᱟᱞ ᱢᱮᱭᱟ᱾ ᱯᱩᱨᱟᱹ ᱨᱟᱹᱜᱤᱭᱮᱱᱟ ᱱᱤᱛᱚᱜ ᱫᱚ᱾ ᱵᱟᱢ ᱜᱟᱛᱮᱭᱟ ᱥᱮ ᱱᱟ ᱫᱟᱞ ᱢᱮᱭᱟ᱾ ᱵᱟᱵᱟ, ᱫᱤᱫᱤ ᱞᱟᱝ ᱨᱟᱹᱜᱤ ᱦᱚᱪᱚ ᱠᱮᱫᱮᱭᱟ ᱪᱮ? ᱫᱩ, ᱱᱤᱛᱚᱜ ᱫᱚ ᱟᱢᱟᱜ ᱡᱟᱭᱜᱟ ᱨᱮ ᱪᱟᱞᱟᱜ ᱢᱮ, ᱫᱩ᱾ ᱫᱩ, ᱤᱫᱤᱭᱮ ᱯᱮ ᱟᱡᱟᱜ ᱡᱟᱭᱜᱟ ᱨᱮ, ᱫᱩ᱾ ᱥᱤᱠᱲᱤᱡ ᱴᱷᱮᱱ ᱪᱮᱫ ᱪᱚᱭ ᱜᱮᱨ ᱦᱚᱪᱚ ᱠᱮᱫᱮᱭᱟ ᱛᱮᱦᱮᱧ ᱫᱚ᱾ ᱢᱚᱥᱟᱨᱤ ᱯᱚᱴᱚᱢ ᱠᱟᱭ ᱠᱟᱱᱟ ᱚᱱᱟ ᱨᱮ᱾ ᱪᱮᱫ ᱞᱮᱠᱟ ᱠᱟᱹᱴᱩᱵ ᱛᱟᱭ ᱥᱟᱵ ᱠᱟᱜᱼᱟ᱾ ᱫᱩ, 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 ᱤᱫᱤᱭᱮ ᱢᱮ᱾ ᱠᱟᱹᱴᱩᱵ ᱛᱟᱭ ᱪᱮᱫ ᱞᱮᱠᱟ ᱥᱟᱵ᱾ ᱵᱤᱴᱤ ᱫᱚ ᱩᱥᱟᱹᱫ ᱮᱱᱟᱭ ᱚᱲᱟᱜ ᱵᱷᱤᱛᱤᱨ ᱨᱮ᱾ ᱫᱩ ᱵᱟᱵᱟ, ᱪᱟᱞᱟᱜ ᱢᱮ ᱟᱢᱟᱜ ᱡᱟᱭᱜᱟ ᱨᱮ᱾ ᱦᱮᱸ᱾ ᱛᱚ ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱛᱚ ᱴᱟᱭᱤᱢ ᱠᱚ ᱟᱹᱰᱤ ᱜᱟᱱ ᱜᱮ ᱦᱩᱭᱮᱱᱟ, 12ᱴᱟ ᱵᱟᱡᱟᱣ ᱮᱱᱟ, 12ᱴᱟ 5 ᱦᱩᱭᱩᱜ ᱠᱟᱱᱟ᱾ ᱟᱨ ᱟᱹᱰᱤ ᱞᱮᱴ ᱠᱟᱛᱮ ᱫᱟᱠᱟ ᱡᱚᱢ ᱦᱩᱭᱩᱜ ᱠᱟᱱᱟ᱾ ᱱᱮᱛᱟᱨ ᱢᱟ ᱴᱷᱤᱠᱟᱹ ᱵᱟᱝ ᱴᱷᱤᱠᱟᱹᱜᱼᱟ, 12ᱴᱟ ᱱᱤᱛᱚᱜ ᱴᱟᱭᱤᱢ ᱦᱩᱭᱩᱜ ᱠᱟᱱᱟ, ᱫᱟᱠᱟ ᱦᱚᱸ ᱵᱟᱝ ᱨᱮᱸᱜᱮᱡ ᱠᱟᱱᱟ᱾ ᱟᱨ ᱵᱟᱭ ᱴᱷᱤᱠᱟᱹᱜᱼᱟ ᱩᱱᱟᱹᱜ ᱴᱟᱭᱤᱢ ᱦᱩᱭᱩᱜ ᱠᱟᱱᱟ ᱢᱮᱱᱛᱮ᱾ ᱟᱨ ᱨᱮᱸᱜᱮᱡ ᱦᱚᱸ ᱵᱟᱭ ᱨᱮᱸᱜᱮᱡᱼᱟ ᱱᱮᱛᱟᱨ ᱫᱤᱱ, ᱨᱟᱵᱟᱝ ᱫᱤᱱ ᱠᱟᱱᱟ ᱥᱮ᱾ ᱱᱤᱛᱚᱜ ᱡᱟᱦᱟᱸ ᱞᱮᱠᱟ ᱴᱷᱤᱠᱟᱹᱜ ᱠᱟᱱᱟ, ᱱᱤᱛᱚᱜ ᱡᱮᱢᱚᱱ 9ᱴᱟ ᱠᱷᱚᱱᱟᱜ 10ᱴᱟ ᱜᱟᱱ ᱵᱟᱡᱟᱜ ᱠᱟᱱ ᱞᱮᱠᱟ ᱵᱩᱡᱷᱟᱹᱜ ᱠᱟᱱᱟ, ᱩᱱᱟᱹᱜ ᱴᱟᱭᱤᱢ ᱦᱩᱭ ᱠᱟᱱᱟ 12ᱴᱟ᱾ ᱟᱨ ᱛᱮᱦᱮᱧᱟᱜ ᱟᱭᱴᱮᱢ ᱫᱚ ᱛᱟᱵᱚᱱ ᱱᱚᱜᱼᱚ ᱱᱚᱝᱠᱟ, ᱦᱚᱛᱚᱫ ᱟᱲᱟᱜ ᱢᱮᱱᱟᱜᱼᱟ, ᱥᱟᱶᱛᱮ ᱠᱟᱹᱣᱨᱟᱹ ᱟᱲᱟᱜ ᱩᱛᱩ, ᱟᱲᱟᱜ ᱫᱚ ᱵᱟᱝ ᱠᱟᱱᱟ, ᱡᱚ ᱠᱟᱱᱟ᱾ ᱟᱨ ᱱᱚᱛᱮ ᱨᱮ ᱢᱮᱱᱟᱜᱼᱟ ᱢᱟᱹᱨᱤᱪ᱾ ᱟᱨ ᱯᱩᱨᱟᱹ ᱥᱤᱵᱤᱞ ᱥᱤᱵᱤᱞ ᱡᱚᱢ ᱦᱩᱭᱩᱜᱼᱟ ᱛᱮᱦᱮᱧ ᱫᱚ, ᱫᱟᱜ ᱢᱟᱹᱰᱤ, ᱠᱟᱹᱣᱨᱟᱹ ᱟᱲᱟᱜ ᱟᱨ ᱦᱚᱛᱚᱫ ᱟᱲᱟᱜ᱾ ᱟᱨ ᱱᱚᱛᱮ ᱨᱮ ᱵᱟᱹᱦᱩ ᱫᱚ ᱪᱷᱩᱴᱟᱹᱣ ᱩᱛᱟᱹᱨ ᱮᱱᱟ ᱡᱚᱢ᱾ ᱥᱤᱵᱤᱞ ᱠᱟᱱᱟ ᱥᱮ ᱵᱟᱝ? ᱥᱤᱵᱤᱞ ᱠᱟᱱᱟ ᱯᱩᱨᱟᱹ᱾ ᱴᱷᱤᱠ ᱜᱮᱭᱟ, ᱛᱚᱵᱮ ᱡᱚᱢ ᱦᱩᱭ ᱞᱮᱱ ᱜᱮ ᱱᱤᱛᱚᱜ ᱫᱚ᱾ ᱩᱠᱩᱨ ᱱᱟ, ᱩᱠᱩᱨ? ᱚᱱᱟ ᱥᱟᱭᱠᱮᱞ ᱛᱮ ᱞᱟᱫᱮ ᱟᱹᱜᱩ ᱠᱮᱜᱼᱟ᱾ ᱚᱸᱰᱮ ᱚᱠᱚᱭ ᱴᱷᱮᱞᱟᱣᱟᱫ ᱯᱮᱭᱟ? ᱚᱠᱟᱨᱮ? ᱚᱠᱟᱨᱮ? ᱵᱟᱵᱟ ᱢᱮᱥᱤᱱ ᱮ ᱟᱹᱜᱩ ᱠᱮᱜᱼᱟ᱾ ᱜᱟᱯᱟ ᱠᱷᱚᱱ ᱫᱚ ᱦᱩᱲᱩ ᱞᱮ ᱫᱟᱞᱟ᱾ ᱥᱟᱭᱠᱮᱞ ᱛᱮ ᱮᱠᱞᱟ ᱛᱮᱜᱮ ᱟᱹᱜᱩ ᱠᱮᱜᱼᱟᱭ᱾ ᱯᱩᱨᱟᱹ ᱞᱟᱫᱮ ᱠᱟᱛᱮ ᱟᱹᱜᱩ ᱠᱟᱜᱼᱟᱭ᱾ ᱢᱚᱴᱚᱨ ᱣᱟᱞᱟ ᱢᱮᱥᱤᱱ ᱠᱟᱱᱟ᱾ ᱛᱩᱞ ᱟᱬᱜᱚ ᱦᱩᱭᱩᱜᱼᱟ ᱱᱤᱛᱚᱜ, ᱮᱠᱞᱟ ᱛᱮ ᱵᱟᱭ ᱛᱩᱞ ᱟᱬᱜᱚ ᱫᱟᱲᱮᱭᱟᱜᱼᱟ᱾ ᱟᱹᱜᱩ ᱫᱚ ᱮᱠᱞᱟ ᱛᱮᱜᱮ ᱟᱹᱜᱩ ᱠᱟᱜᱼᱟᱭ, ᱢᱮᱱᱠᱷᱟᱱ ᱟᱬᱜᱚ ᱫᱚ ᱵᱟᱭ ᱜᱟᱱᱚᱜᱼᱟ ᱮᱠᱞᱟ ᱛᱮᱫᱚ᱾ ᱚᱠᱟ ᱨᱮ ᱞᱟᱝ ᱛᱟᱦᱮᱸ ᱠᱟᱱᱟ? ᱡᱟᱸᱜᱟ ᱨᱮ᱾ ᱰᱷᱮᱨ ᱜᱮᱭᱟ ᱦᱩᱲᱩ, ᱟᱹᱰᱤ ᱰᱷᱮᱨ᱾ ᱵᱟᱨᱥᱤᱧ ᱫᱚ ᱵᱟᱠᱷᱟᱱ ᱯᱮ ᱫᱤᱱ ᱫᱚ ᱞᱟᱜᱟᱜ ᱜᱮᱭᱟ ᱦᱟᱸᱜ, ᱡᱟᱦᱟᱸ ᱞᱮᱠᱟᱧ ᱴᱷᱤᱠᱟᱹᱭᱮᱫᱼᱟ᱾ ᱯᱮ ᱫᱤᱱ ᱫᱚ ᱞᱟᱜᱟᱜ ᱜᱮᱭᱟ᱾ ᱵᱟᱝ, ᱵᱟᱨᱥᱤᱧ ᱫᱟᱞ ᱞᱮᱠᱷᱟᱱ ᱫᱚ᱾ ᱥᱮᱛᱟᱜ ᱠᱷᱚᱱ ᱟᱹᱭᱩᱵ ᱫᱷᱟᱹᱨᱤᱡ ᱪᱷᱩᱴᱟᱹᱣ ᱞᱮᱱᱠᱷᱟᱱ ᱫᱚ ᱵᱟᱨᱥᱤᱧ ᱠᱷᱟᱱ ᱜᱮ ᱪᱟᱵᱟ ᱜᱚᱫᱚᱜᱼᱟ᱾ ᱪᱚᱞᱚ ᱟᱫᱚ ᱚᱲᱟᱜ ᱜᱮ᱾ ᱩᱢ ᱯᱷᱟᱨᱪᱟ ᱵᱟᱲᱟ ᱦᱩᱭᱩᱜᱼᱟ ᱱᱤᱛᱚᱜ᱾ ᱛᱚ ᱯᱷᱟᱭᱱᱟᱞᱤ ᱩᱢ ᱯᱷᱟᱨᱪᱟᱭᱮᱱᱟᱹᱧ ᱱᱤᱛᱚᱜ ᱜᱮ, ᱟᱨ ᱯᱩᱨᱟᱹ ᱩᱵ ᱠᱚᱛᱤᱧ ᱵᱷᱩᱨᱩ ᱵᱷᱩᱴ ᱟᱠᱟᱱᱟ, ᱟᱹᱣᱨᱤᱧ ᱱᱟᱹᱠᱤᱡᱚᱜᱼᱟ ᱱᱟᱹᱠᱤᱡ ᱦᱚᱸ᱾ ᱟᱨ ᱱᱚᱜᱼᱚᱭ ᱵᱟᱵᱟ ᱛᱟᱞᱮ ᱫᱚ ᱡᱟᱹᱯᱤᱫ ᱟᱠᱟᱫ ᱜᱮ ᱮᱱᱟᱝ ᱠᱷᱚᱱᱟᱜ ᱜᱮ᱾ ᱟᱹᱰᱤ ᱟᱨᱟᱢᱮ ᱡᱟᱹᱯᱤᱫ ᱟᱠᱟᱫ ᱛᱮᱦᱮᱧ ᱫᱚ, ᱟᱹᱰᱤ ᱟᱨᱟᱢ ᱯᱟᱞᱮ ᱡᱟᱹᱯᱤᱫ ᱟᱠᱟᱫ᱾ ᱮᱱᱟᱝ ᱚᱱᱮ ᱤᱧ ᱵᱷᱩᱞᱟᱹᱣ ᱵᱟᱲᱟᱭ ᱠᱟᱱ ᱛᱟᱦᱮᱱᱟ, ᱤᱧ ᱡᱟᱹᱯᱤᱫ ᱦᱚᱪᱚ ᱟᱠᱟᱫ ᱫᱮ, ᱩᱱ ᱠᱷᱚᱱᱮ ᱡᱟᱹᱯᱤᱫ ᱟᱠᱟᱫ, ᱱᱤᱛᱚᱜ ᱫᱷᱟᱹᱨᱤᱡ ᱡᱟᱹᱯᱤᱫ ᱟᱠᱟᱫ ᱜᱮᱭᱟ᱾ ᱟᱨ ᱟᱹᱰᱤ ᱟᱨᱟᱢ ᱡᱟᱹᱯᱤᱫ ᱟᱠᱟᱫ ᱛᱮᱦᱮᱧ ᱫᱚ᱾ ᱤᱧᱤᱧ ᱡᱟᱹᱯᱤᱫ ᱟᱠᱟᱫ ᱫᱮᱭᱟ ᱥᱮ, ᱤᱧ ᱦᱮᱢᱮ ᱡᱟᱹᱯᱤᱫ ᱟᱠᱟᱫ ᱫᱮᱭᱟ, ᱚᱱᱟ ᱠᱷᱟᱹᱛᱤᱨ ᱡᱟᱹᱯᱤᱫ ᱟᱠᱟᱫ᱾ ᱟᱹᱰᱤ ᱠᱟᱴᱤᱱᱮ ᱡᱟᱹᱯᱤᱫ ᱠᱟᱫᱟ᱾ ᱱᱚᱜᱼᱚᱭ ᱛᱤ ᱛᱩᱞ ᱟᱛᱮ ᱡᱟᱹᱯᱤᱫ ᱟᱠᱟᱫ, ᱛᱤ ᱫᱚ ᱵᱚᱦᱚᱜ ᱨᱮ ᱞᱟᱫᱮ ᱟᱠᱟᱫ ᱛᱟᱭᱟᱭ᱾ ᱱᱩᱭ ᱫᱚ ᱚᱱᱠᱟ ᱜᱮ ᱡᱟᱹᱯᱤᱫᱟᱭ᱾ ᱟᱨ ᱚᱠᱟ ᱥᱚᱢᱚᱭ ᱪᱚ ᱱᱚᱝᱠᱟ ᱵᱟᱱᱟᱨ ᱛᱤ ᱱᱚᱰᱮ ᱞᱟᱫᱮ ᱠᱟᱜ ᱛᱟᱭᱟ ᱵᱚᱦᱚᱜ ᱨᱮ᱾ ᱛᱮᱦᱮᱧ ᱫᱚ ᱯᱩᱨᱟᱹ ᱟᱹᱰᱤ ᱜᱷᱟᱹᱲᱤᱡ ᱡᱟᱹᱯᱤᱫ ᱠᱟᱜᱼᱟᱭ, ᱮᱱᱟᱝ ᱠᱷᱚᱱᱟᱜ ᱜᱮ 9ᱴᱟ ᱜᱟᱱ ᱯᱟᱞᱮ ᱦᱩᱭᱩᱜ ᱠᱟᱱ ᱛᱟᱦᱮᱱᱟ, ᱮᱱᱟᱝ ᱩᱱ ᱠᱷᱚᱱᱮ ᱡᱟᱹᱯᱤᱫ ᱟᱠᱟᱫᱼᱟᱭ᱾ ᱟᱨ ᱱᱚᱜᱼᱚᱭ ᱱᱤᱛᱚᱜ ᱫᱷᱟᱹᱨᱤᱡ ᱡᱟᱹᱯᱤᱫ ᱟᱠᱟᱫ ᱜᱮᱭᱟᱭ᱾ ᱢᱤᱫ ᱜᱷᱟᱹᱲᱤᱡ ᱯᱟᱞᱮ ᱵᱮᱨᱮᱫ ᱞᱮᱱᱟ ᱥᱮ? ᱫᱟᱠᱟᱭ ᱡᱚᱢ ᱠᱮᱜᱼᱟᱭ, ᱤᱱᱟᱹ ᱯᱚᱨᱮ ᱟᱨᱚ ᱡᱟᱹᱯᱤᱫ ᱠᱮᱜᱼᱟᱭ᱾ ᱮᱭ, ᱵᱮᱨᱮᱫ ᱮᱱᱟᱭ᱾ ᱟᱹᱲᱤᱥᱚᱜ ᱠᱟᱱᱟ ᱱᱤᱛᱚᱜ ᱫᱚ, ᱟᱥ ᱩᱥᱩᱜ ᱠᱟᱱᱟᱭ, ᱟᱥ ᱩᱥ᱾ ᱪᱮᱫ ᱞᱮᱠᱟ ᱛᱤᱭᱟᱹᱨ ᱵᱟᱲᱟᱜ ᱠᱟᱱᱟ᱾ ᱳᱭ᱾ ᱳᱭ, ᱨᱟᱜᱽ ᱞᱟᱹᱜᱤᱫ, ᱨᱟᱜᱽ ᱞᱟᱹᱜᱤᱫ᱾ ᱳᱭ᱾ ᱢᱟ ᱨᱟᱜᱽ ᱢᱮ, ᱢᱟ᱾ ᱞᱟ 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 ᱞᱟ᱾ ᱛᱚ ᱱᱤᱛᱚᱜ ᱫᱟᱠᱟ ᱡᱚᱢ ᱦᱩᱭᱩᱜ ᱠᱟᱱᱟ᱾ ᱱᱤᱛᱚᱜ ᱛᱤᱠᱤᱱ ᱫᱟᱠᱟ ᱡᱚᱢ ᱦᱩᱭᱩᱜ ᱠᱟᱱᱟ᱾ ᱵᱟᱹᱠᱤ ᱴᱟᱭᱤᱢ ᱠᱚᱫᱚ ᱟᱹᱰᱤ ᱜᱟᱱ ᱜᱮ ᱦᱩᱭ ᱠᱟᱱᱟ᱾ ᱱᱤᱛᱚᱜ 4ᱴᱟ ᱫᱚ ᱯᱟᱨᱚᱢ ᱠᱟᱱᱟ᱾ ᱟᱨ ᱪᱤᱠᱟᱹᱭᱟᱢ, ᱨᱮᱸᱜᱮᱡ ᱠᱟᱱᱟ, ᱡᱚᱢ ᱦᱩᱭᱩᱜ ᱜᱮᱭᱟ᱾ ᱛᱚ ᱱᱤᱛᱚᱜ ᱫᱚ ᱦᱟᱸᱜ ᱛᱤᱠᱤᱱ ᱫᱟᱠᱟ, ᱥᱮᱛᱟᱜ ᱫᱟᱠᱟ ᱢᱟ ᱮᱱᱟᱝ ᱨᱮ ᱡᱚᱢ ᱦᱩᱭ ᱠᱟᱱᱟ᱾ ᱟᱨ ᱱᱤᱛᱚᱜ ᱛᱤᱠᱤᱱ ᱫᱟᱠᱟ᱾ ᱱᱚᱰᱮ ᱢᱮᱫ ᱴᱮᱥᱴᱤᱝ ᱮᱫ ᱛᱟᱭᱟᱞᱮ᱾ ᱧᱮᱧᱮᱞ ᱠᱟᱱᱟᱭ ᱥᱮ ᱵᱟᱝᱟ, ᱚᱱᱟᱜᱮ ᱴᱮᱥᱴᱤᱝ ᱠᱟᱱᱟᱞᱮ᱾ ᱛᱚ ᱟᱨᱟᱜᱟᱜ ᱠᱚ ᱞᱩᱜᱽᱲᱤ ᱪᱮᱛᱟᱱ ᱥᱮᱫ ᱞᱮ ᱤᱫᱤᱭᱟᱭ ᱠᱷᱟᱱ ᱫᱚ ᱦᱟᱱᱛᱮ ᱱᱟᱛᱮ ᱠᱚᱭᱚᱜ ᱜᱚᱫᱮᱜᱼᱟ᱾ ᱧᱮᱞᱮ ᱠᱟᱱᱟ᱾ ᱢᱟᱥᱮ, ᱢᱟᱥᱮ, ᱟᱨᱚ ᱵᱤᱴᱤ ᱢᱟ, ᱤᱭᱟᱹᱭ ᱢᱮ᱾ ᱩᱱᱟᱹᱜ ᱥᱩᱨ ᱫᱚ ᱵᱟᱝ᱾ ᱪᱮᱛᱟᱱ ᱨᱮ᱾ ᱪᱮᱛᱟᱱ, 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 ᱪᱮᱛᱟᱱ᱾ ᱦᱚᱸ, ᱦᱟᱹᱱᱤ, ᱦᱟᱹᱱᱤ ᱟᱹᱪᱩᱨ ᱠᱮᱜᱼᱟ᱾ ᱪᱮᱞᱮ? ᱟᱹᱪᱩᱨ ᱠᱮᱜᱼᱟ᱾ ᱟᱨᱚ, ᱟᱨᱚ ᱦᱟᱱᱛᱮ ᱤᱫᱤᱭᱟᱭ ᱢᱮ, ᱦᱟᱱᱛᱮ᱾ ᱦᱚᱸ᱾ ᱦᱟᱹᱱᱤ ᱟᱹᱪᱩᱨᱮᱜᱼᱟ ᱵᱟᱹᱭ ᱵᱟᱹᱭ ᱛᱮ᱾ ᱱᱮᱛᱟᱨ ᱫᱚ ᱟᱨᱟᱜ ᱟᱨᱟᱜ ᱫᱚ ᱛᱚ ᱨᱚᱜᱚᱭ, ᱦᱳᱭ᱾ ᱟᱪᱪᱷᱟ, ᱟᱪᱪᱷᱟ, ᱱᱚᱛᱮ, ᱱᱚᱛᱮ᱾ ᱚ, ᱦᱟᱹᱱᱤ, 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 ᱢᱮᱫ ᱜᱮ ᱟᱛᱨᱮ ᱛᱮ᱾ ᱧᱮᱞ ᱠᱷᱟᱱ ᱫᱚ ᱪᱮᱨᱮᱡᱚᱜ ᱫᱚᱭ ᱱᱟᱦᱟᱜ᱾ ᱦᱟᱹᱱᱤ, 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 ᱵᱟᱹᱭ ᱵᱟᱹᱭ ᱛᱮ ᱟᱹᱪᱩᱨᱮᱜᱼᱟ᱾ ᱵᱟᱹᱭ ᱵᱟᱹᱭ ᱛᱮ ᱮᱴᱟᱜ, ᱢᱟᱥᱮ ᱮᱴᱟᱜ, ᱦᱟᱱᱛᱮ ᱢᱮ, ᱦᱟᱯᱮ, ᱚᱱᱠᱟ ᱫᱚ ᱵᱟᱝ᱾ ᱛᱚ ᱠᱟᱹᱡ ᱠᱟᱹᱡ ᱧᱮᱧᱮᱞ ᱠᱟᱱᱟ, ᱱᱟᱥᱮ ᱱᱟᱥᱮ ᱯᱩᱞᱥᱟᱹ ᱯᱩᱞᱥᱟᱹ ᱯᱟᱞᱮ ᱧᱮᱧᱮᱞ᱾ ᱟᱨᱟᱜᱟᱜ ᱫᱚ ᱱᱚᱝᱠᱟ ᱢᱮᱫ ᱨᱮᱢ ᱤᱫᱤᱭᱟᱭ ᱠᱷᱟᱱ ᱫᱚ ᱦᱟᱱᱛᱮ ᱱᱟᱛᱮᱭᱮᱜᱼᱟ ᱥᱮ, ᱢᱮᱫ ᱜᱮ ᱱᱚᱝᱠᱟ ᱱᱚᱝᱠᱟ ᱟᱹᱪᱩᱨᱮᱜᱼᱟ᱾ ᱟᱨᱟᱜᱟᱜ ᱠᱚ ᱧᱮᱞ᱾ ᱟᱨ ᱮᱴᱟᱜᱟᱜ ᱫᱚ ᱵᱟᱭ ᱠᱚᱭᱚᱜ ᱫᱟᱲᱮᱭᱟᱜ ᱠᱟᱱᱟ᱾ ᱟᱨᱟᱜᱟᱜ ᱫᱚ ᱧᱮᱞ ᱫᱟᱲᱮᱭᱟᱜ ᱠᱟᱱᱟ᱾ ᱳᱭ, ᱮᱭ᱾ ᱵᱟᱵᱟ᱾ ᱵᱟᱵᱟ᱾ ᱦᱮᱸ, ᱡᱟᱦᱟᱸ ᱜᱚᱫ ᱠᱮᱜᱼᱟᱭ᱾ ᱟᱢ ᱫᱚ ᱨᱮᱸᱜᱮᱡᱮᱫ ᱢᱮᱭᱟ ᱟᱨᱚ? ᱮᱱᱟᱝ ᱠᱷᱚᱱᱮᱢ ᱡᱟᱹᱯᱤᱫ ᱠᱮᱫ ᱨᱮᱦᱚᱸ ᱵᱟᱢ ᱡᱟᱹᱯᱤᱫ ᱵᱷᱟᱜᱟᱣ ᱞᱮᱱᱟ? ᱛᱚ ᱯᱷᱟᱭᱱᱟᱞᱤ ᱱᱤᱛᱚᱜ ᱜᱮ ᱫᱟᱠᱟ ᱠᱚᱫᱚ ᱡᱚᱢ ᱵᱟᱲᱟ ᱦᱩᱭᱱᱟ ᱟᱨ ᱱᱤᱛᱚᱜ ᱚᱠᱛᱚ ᱦᱩᱭᱩᱜ ᱠᱟᱱᱟ ᱧᱤᱫᱟᱹ ᱨᱮᱱᱟᱜ 9 ᱵᱟᱡᱮ᱾ ᱟᱨ ᱵᱤᱴᱤ ᱫᱚ ᱮᱱᱟᱝ ᱨᱮᱜᱮ ᱫᱟᱠᱟᱭ ᱡᱚᱢ ᱟᱠᱟᱫ, ᱩᱱᱤ ᱫᱚ ᱦᱟᱸᱰᱮ ᱜᱮ ᱟᱭᱳ ᱛᱟᱹᱠᱤᱱ ᱥᱟᱞᱟᱜ ᱜᱮ ᱩᱱᱤ ᱫᱚ ᱡᱟᱹᱯᱤᱫᱮᱜᱼᱟ ᱛᱮᱦᱮᱧ ᱫᱚ ᱦᱟᱸᱜ᱾ ᱟᱨ ᱱᱚᱰᱮ ᱫᱚ ᱟᱹᱞᱤᱧ ᱞᱤᱧ ᱡᱟᱹᱯᱤᱫᱮᱜᱼᱟ ᱛᱮᱦᱮᱧ᱾ ᱛᱮᱦᱮᱧ ᱫᱚ ᱵᱟᱝ, ᱫᱤᱱ ᱜᱮ ᱱᱚᱰᱮ ᱜᱮᱞᱤᱧ ᱡᱟᱹᱯᱤᱫᱮᱜᱼᱟ᱾ ᱟᱨ ᱵᱤᱴᱤ ᱫᱚ ᱞᱟᱹᱭᱟᱭ, "ᱤᱧ ᱫᱚ ᱦᱟᱸᱰᱮ ᱢᱤᱫ ᱫᱤᱱᱤᱧ ᱡᱟᱹᱯᱤᱫᱟ ᱟᱨ ᱱᱚᱰᱮ ᱢᱤᱫ ᱫᱤᱱᱤᱧ ᱡᱟᱹᱯᱤᱫᱟ", ᱚᱱᱠᱟᱭ ᱟᱭᱳ ᱛᱟᱹᱠᱤᱱ ᱥᱟᱞᱟᱜ᱾ ᱫᱚ ᱵᱟᱭ ᱡᱟᱹᱯᱤᱫᱮᱫ ᱛᱟᱦᱮᱸᱫ᱾ ᱦᱳᱭ, ᱟᱫᱚ ᱦᱟᱸᱰᱮ ᱛᱮᱦᱮᱧ ᱫᱚ ᱡᱟᱹᱯᱤᱫ ᱥᱟᱱᱟᱭᱮ ᱠᱟᱱᱟ᱾ ᱥᱟᱱᱟᱭᱮ ᱠᱟᱱᱟ᱾ ᱟᱨ ᱛᱮᱦᱮᱧ ᱫᱚ ᱩᱱᱟᱹᱜ ᱵᱟᱭ ᱨᱟᱵᱟᱝ ᱠᱟᱱᱟ, ᱨᱟᱵᱟᱝ ᱦᱚᱸ᱾ ᱛᱮᱦᱮᱧ ᱫᱚ ᱠᱚᱢ ᱧᱚᱜ ᱠᱟᱜᱼᱟᱭ, ᱛᱮᱦᱮᱧ ᱫᱚ ᱨᱤᱢᱤᱞ ᱨᱤᱢᱤᱞ ᱠᱟᱜᱼᱟᱭ ᱥᱮ᱾ ᱛᱮᱦᱮᱧ ᱫᱚ ᱢᱟᱱᱮ ᱦᱚᱞᱟ ᱢᱟᱫᱷᱮᱨ ᱫᱚ ᱫᱟᱜ ᱠᱮᱜᱼᱟᱭ ᱥᱮ, ᱟᱨ ᱛᱮᱦᱮᱧ ᱫᱚ ᱢᱟᱱᱮ ᱦᱟᱞᱠᱟ ᱦᱟᱞᱠᱟ ᱨᱤᱢᱤᱞ ᱧᱚᱜ ᱟᱠᱟᱫ ᱛᱟᱦᱮᱱᱟ᱾ ᱛᱚ ᱚᱱᱟ ᱠᱷᱟᱹᱛᱤᱨ ᱩᱱᱟᱹᱜ ᱛᱮᱦᱮᱧ ᱫᱚ ᱵᱟᱭ ᱨᱟᱵᱟᱝ ᱠᱟᱱᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱡᱟᱦᱟᱸᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮ ᱛᱟᱵᱚᱱᱟ, ᱩᱱᱠᱩ ᱫᱚ ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱴᱷᱤᱠ ᱜᱮᱭᱟ, ᱡᱚᱦᱟᱨ ᱜᱮ, ᱵᱟᱭ ᱵᱟᱭ᱾ ᱟᱨ ᱡᱚᱛᱚ ᱠᱚ ᱥᱟᱹᱜᱩᱱ ᱧᱤᱫᱟᱹ᱾ ᱡᱚᱛᱚ ᱠᱚ ᱜᱩᱰ ᱱᱟᱭᱤᱴ᱾